ᱱᱤᱭᱟᱹ ᱦᱟᱹᱞᱤ ᱜᱚᱴᱟ ᱯᱟᱲᱟ ᱜᱮ ᱯᱨᱟᱭᱤᱡᱽ ᱡᱚᱢ ᱥᱤᱡᱤᱱ ᱪᱟᱹᱞᱩ ᱟᱠᱟᱱᱟ᱾ ᱟᱨ ᱛᱮᱦᱮᱧ ᱫᱚ ᱱᱟᱦᱟᱜ 12 ᱮᱯᱨᱤᱞ, ᱟᱞᱮ ᱟᱹᱛᱩ ᱨᱮᱦᱚᱸ ᱛᱮᱦᱮᱧ ᱱᱟᱦᱟᱜ ᱥᱤᱨᱯᱟᱹ ᱥᱚᱲᱮ ᱠᱚ ᱡᱚᱢ ᱦᱚᱪᱚᱭᱮᱫ ᱠᱚᱣᱟ᱾ ᱛᱚ ᱪᱮᱫ ᱞᱮᱠᱟ ᱨᱟᱹᱥᱠᱟᱹ ᱟᱨ ᱛᱤᱱᱟᱹᱜ ᱥᱟᱸᱜᱮ ᱦᱚᱲ ᱠᱚ ᱦᱮᱡ ᱟᱠᱟᱱᱟ, ᱚᱱᱟ ᱜᱮ ᱱᱟᱦᱟᱜ ᱛᱮᱦᱮᱧᱟᱜ ᱵᱞᱚᱜ ᱨᱮᱫᱚ ᱵᱚ ᱧᱮᱞᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱟᱨ ᱢᱤᱫᱴᱤᱡ ᱵᱨᱟᱱᱰ ᱱᱤᱭᱩ ᱵᱞᱚᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱥᱟᱹᱜᱩᱱ ᱫᱟᱨᱟᱢ ᱥᱟᱱᱟᱢ ᱠᱚᱜᱮ᱾ ᱢᱟᱨᱟᱝ ᱵᱩᱨᱩ ᱠᱞᱟᱵᱽ ᱢᱚᱦᱮᱵᱽᱨᱟᱯᱚᱥᱤ ᱱᱮᱣᱛᱟ ᱯᱮᱲᱟ ᱠᱚᱭ ᱥᱟᱹᱜᱩᱱ ᱫᱟᱨᱟᱢᱮᱫ ᱠᱚᱣᱟ᱾ ᱛᱚ ᱚᱱᱟ ᱤᱫᱤ ᱠᱟᱛᱮ ᱜᱮ ᱱᱟᱦᱟᱜ ᱱᱚᱜᱼᱚᱭ ᱱᱚᱝᱠᱟ ᱨᱚᱱᱮ ᱵᱚᱱᱮ ᱥᱟᱡᱟᱣ ᱟᱠᱟᱱᱟ ᱜᱚᱴᱟ ᱠᱩᱞᱦᱤ ᱥᱟᱶᱛᱮ ᱮᱱᱮᱡ ᱟᱠᱷᱲᱟ᱾ ᱟᱨ ᱱᱚᱣᱟ ᱫᱚ ᱟᱞᱮ ᱟᱹᱛᱩ ᱨᱮᱱᱟᱜ ᱥᱚᱨᱠᱟᱨᱤ ᱯᱨᱟᱭᱢᱟᱨᱤ ᱥᱠᱩᱞ ᱠᱟᱱᱟ᱾ ᱱᱚᱣᱟ ᱡᱟᱦᱟᱸ ᱠᱩᱞᱦᱤ ᱵᱚᱱ ᱵᱚᱞᱚᱱ ᱠᱟᱱᱟ, ᱱᱚᱣᱟ ᱫᱚ ᱱᱟᱦᱟᱜ ᱢᱟᱨᱟᱝ ᱴᱚᱞᱟ ᱠᱩᱞᱦᱤ ᱠᱟᱱᱟ᱾ ᱛᱚ ᱟᱞᱮ ᱦᱚᱸ ᱯᱮᱭᱟ ᱯᱩᱱᱭᱟᱹ ᱴᱚᱞᱟ ᱤᱫᱤ ᱠᱟᱛᱮ ᱥᱤᱨᱯᱟᱹ ᱥᱚᱲᱮ ᱞᱮ ᱡᱚᱢ ᱦᱚᱪᱚᱭᱮᱫ ᱠᱚᱣᱟ᱾ ᱮᱫᱮᱞᱵᱮᱲᱟ, ᱥᱚᱲᱚᱠ ᱴᱚᱞᱟ ᱟᱨ ᱟᱦᱟᱨ ᱴᱚᱞᱟ ᱜᱚᱴᱟ ᱜᱮ ᱱᱚᱝᱠᱟ ᱜᱮ ᱥᱟᱡᱟᱣ ᱥᱟᱯᱲᱟᱣ ᱠᱚᱫᱚ ᱦᱩᱭ ᱟᱠᱟᱱᱟ᱾ ᱫᱮᱞᱟ ᱵᱚᱱ ᱱᱤᱛᱚᱝ ᱫᱚ ᱚᱠᱟᱨᱮ ᱥᱤᱨᱯᱟᱹ ᱥᱚᱲᱮ ᱡᱚᱢ ᱦᱩᱭᱩᱜᱼᱟ, ᱚᱸᱰᱮ ᱵᱚᱱ ᱥᱮᱱ ᱞᱮᱱ ᱜᱮ᱾ ᱚᱸᱰᱮᱱᱟᱜ ᱠᱟᱢ ᱠᱟᱡᱽ ᱠᱚ ᱛᱤᱱᱟᱹᱜ ᱜᱟᱱ ᱢᱟᱲᱟᱝ ᱟᱠᱟᱱᱟ, ᱚᱱᱟ ᱵᱚᱱ ᱧᱮᱞ ᱞᱮᱜᱮ᱾ ᱛᱚ ᱱᱚᱣᱟ ᱫᱚ ᱱᱟᱦᱟᱜ ᱠᱷᱚᱴᱟ ᱠᱟᱱᱟ᱾ ᱟᱨ ᱱᱚᱣᱟ ᱫᱚ ᱱᱟᱦᱟᱜ ᱨᱟᱥᱮ ᱱᱟᱦᱟᱜ ᱵᱮᱱᱟᱣ ᱦᱩᱭᱩᱜᱼᱟ᱾ 5000 ᱦᱚᱲ ᱵᱟᱠᱷᱨᱟ ᱱᱚᱰᱮ ᱢᱚᱴᱚᱱ ᱠᱚᱨᱟᱣ ᱠᱟᱱᱟ, ᱯᱩᱱᱭᱟᱹ ᱰᱤᱥ ᱨᱮ ᱱᱩᱱᱟᱹᱜ ᱯᱮᱨᱮᱡ ᱯᱮᱨᱮᱡ ᱩᱛᱟᱹᱨ ᱜᱮ ᱜᱚᱴᱟ ᱯᱟᱲᱟ ᱜᱮ᱾ ᱱᱚᱜᱼᱚᱭ ᱱᱟᱦᱟᱜ ᱢᱚᱴᱚᱱ ᱨᱮᱱᱟᱜ ᱠᱚᱞᱚᱨ ᱵᱚᱱ ᱧᱮᱞ ᱫᱟᱲᱮᱭᱟᱜ ᱠᱟᱱ ᱜᱮᱭᱟ᱾ ᱨᱩᱥᱟᱹᱭ ᱨᱮ ᱢᱮᱱᱟᱜ ᱠᱤᱱᱟ ᱨᱚᱜᱷᱩ ᱵᱟᱹᱵᱩ ᱛᱤᱠᱤᱱ, ᱟᱨ ᱦᱮᱰ ᱢᱤᱥᱛᱨᱤ ᱱᱟᱦᱟᱜ ᱨᱚᱜᱷᱩ ᱵᱟᱹᱵᱩ ᱢᱮᱱᱟᱭᱟ᱾ ᱤᱱᱟᱹ ᱯᱚᱨᱮ ᱱᱟᱦᱟᱜ ᱱᱚᱣᱟ ᱯᱟᱥᱴᱟ ᱨᱮ ᱢᱮᱱᱟᱜ ᱠᱤᱱᱟ ᱟᱥᱤᱥᱴᱟᱱᱴ ᱢᱤᱥᱛᱨᱤ᱾ ᱱᱤᱛᱚᱝ ᱤᱥᱤᱱ ᱵᱟᱥᱟᱝ ᱠᱚᱫᱚ ᱯᱩᱨᱟᱹ ᱪᱟᱵᱟ ᱩᱛᱟᱹᱨ ᱟᱠᱟᱱᱟ᱾ ᱱᱚᱣᱟ ᱢᱤᱫᱴᱤᱡ ᱟᱨ ᱢᱤᱫᱴᱤᱡ ᱰᱤᱥ ᱨᱮ ᱱᱚᱣᱟ ᱱᱟᱦᱟᱜ, ᱟᱨ ᱦᱟᱱᱮ ᱢᱤᱫᱴᱤᱡ, ᱟᱨ ᱱᱚᱰᱮ ᱢᱤᱫᱴᱤᱡ ᱱᱟᱦᱟᱜ ᱪᱚᱸᱫᱟ ᱟᱠᱟᱱᱟ᱾ ᱩᱱᱠᱩ ᱫᱚ ᱱᱟᱦᱟᱜ ᱠᱚ ᱚᱪᱚᱜ ᱠᱟᱱᱟ᱾ ᱱᱚᱛᱮ ᱨᱮ ᱢᱮᱱ ᱢᱤᱥᱛᱨᱤ ᱫᱚ ᱱᱟᱦᱟᱜ ᱱᱚᱰᱮᱱᱤᱡ ᱫᱚ ᱦᱩᱭᱩᱜ ᱠᱟᱱᱟ ᱪᱟᱵᱨᱩ᱾ ᱟᱥ ᱟᱹᱲᱩ ᱛᱟᱦᱚᱞᱮ ᱚᱪᱚᱜ ᱦᱩᱭᱩᱜ ᱠᱟᱱᱟ ᱱᱟᱦᱟᱜ᱾ ᱱᱚᱣᱟ ᱫᱚ ᱢᱤᱫᱴᱤᱡ ᱨᱟᱥᱮ ᱦᱩᱭᱩᱜᱼᱟ ᱱᱟᱦᱟᱜ᱾ ᱦᱳᱭ, ᱩᱨᱮᱜᱼᱟ ᱯᱮ᱾ ᱪᱮᱫ ᱯᱮ ᱪᱤᱠᱟᱹᱭᱟ? ᱤᱧ ᱫᱚ ᱟᱫᱚ ᱪᱮᱫ ᱞᱮᱠᱟ ᱨᱮ ᱱᱟᱦᱟᱜ ᱤᱧ ᱵᱩᱡᱷᱟᱹᱣᱟ, ᱦᱮᱸ? ᱚᱪᱚᱜ ᱜᱮᱭᱟ ᱯᱮ ᱪᱮ ᱥᱤᱯᱤᱭᱮᱜᱼᱟ ᱯᱮ, ᱪᱮᱫ ᱯᱮ ᱪᱤᱠᱟᱹᱭᱮᱜᱼᱟ? ᱠᱟᱹᱴᱤᱡ ᱞᱟᱹᱭ ᱧᱚᱜ ᱢᱮ᱾ ᱵᱚᱭᱦᱟ, ᱞᱟᱹᱭ ᱢᱮ᱾ ᱱᱚᱣᱟ ᱵᱷᱚᱨᱛᱟ ᱞᱮ ᱵᱮᱱᱟᱣ ᱞᱟᱹᱜᱤᱫ, ᱵᱷᱚᱨᱛᱟ᱾ ᱦᱚᱸ᱾ ᱨᱩᱥᱤᱠ ᱠᱚ ᱞᱟᱹᱜᱤᱫ ᱵᱷᱚᱨᱛᱟ᱾ ᱦᱚᱸ᱾ ᱛᱚ ᱩᱛᱩ ᱦᱟᱹᱴᱤᱧ ᱱᱟᱦᱟᱜ ᱪᱟᱹᱞᱩ ᱟᱠᱟᱱᱟ᱾ ᱱᱤᱛᱚᱝ ᱥᱟᱹᱨᱤ ᱩᱛᱩ ᱠᱚ ᱦᱟᱹᱴᱤᱧ ᱦᱩᱭ ᱟᱠᱟᱱᱟ᱾ ᱟᱨ ᱯᱨᱟᱭ 1000 ᱯᱟᱠᱷᱟ ᱯᱟᱠᱷᱤ ᱱᱟᱦᱟᱜ ᱩᱛᱩ ᱦᱟᱹᱴᱤᱧ ᱟᱠᱟᱱᱟ, ᱟᱨ ᱜᱮ ᱱᱟᱦᱟᱜ ᱦᱟᱹᱴᱤᱧ ᱨᱮᱜᱮ ᱢᱮᱱᱟᱜ ᱠᱚᱣᱟ᱾ ᱛᱚ ᱚᱱᱟ ᱯᱟᱦᱴᱟ ᱱᱟᱦᱟᱜ ᱩᱛᱩ ᱢᱮᱱᱟᱜᱼᱟ, ᱚᱸᱰᱮ ᱠᱷᱚᱱ ᱟᱹᱜᱩ ᱠᱟᱛᱮ ᱱᱟᱦᱟᱜ ᱱᱚᱸᱰᱮ ᱠᱚ ᱦᱟᱹᱴᱤᱧᱮᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱩᱱᱟᱹᱜ ᱰᱷᱮᱨ ᱯᱷᱩᱲᱩᱜ ᱨᱮ ᱡᱤᱞ ᱠᱚ, ᱟᱹᱲᱩ ᱠᱚ ᱟᱨ ᱠᱚ ᱦᱟᱹᱴᱤᱧ ᱟᱠᱟᱫᱼᱟ ᱱᱟᱦᱟᱜ᱾ ᱛᱚ ᱯᱮᱲᱟ ᱦᱤᱡᱩᱜ ᱱᱟᱦᱟᱜ ᱚᱯᱮᱠᱷᱟ ᱨᱮ ᱢᱮᱱᱟᱜ ᱠᱚᱣᱟ, ᱯᱮᱲᱟ ᱠᱚ ᱟᱨ ᱫᱟᱠᱟ ᱡᱚᱢ ᱠᱚ ᱱᱟᱦᱟᱜ ᱱᱤᱛᱚᱝ ᱫᱚ ᱱᱟᱦᱟᱜ ᱦᱮᱡ ᱞᱮᱱᱠᱷᱟᱱ ᱱᱟᱦᱟᱜ ᱠᱚ ᱮᱦᱚᱵ ᱦᱩᱭᱩᱜᱼᱟ᱾ ᱱᱤᱛᱚᱝ ᱯᱨᱟᱭ 4:30 ᱜᱟᱱ ᱥᱚᱢᱚᱭ ᱦᱩᱭᱩᱜ ᱠᱟᱱᱟ᱾ ᱛᱚ ᱱᱤᱛᱚᱝ ᱱᱟᱦᱟᱜ ᱫᱩᱨ ᱫᱩᱨ ᱯᱮᱲᱟ ᱠᱚᱠᱚ ᱦᱤᱡᱩᱜ ᱠᱟᱱᱟ, ᱦᱮᱡ ᱮᱦᱚᱵ ᱟᱠᱟᱱᱟ ᱠᱚ ᱱᱤᱭᱟᱹ ᱱᱤᱛᱚᱝ ᱜᱮ᱾ ᱟᱨ ᱱᱚᱛᱮ ᱨᱮ ᱩᱛᱩ ᱦᱟᱹᱴᱤᱧ ᱱᱟᱦᱟᱜ ᱪᱟᱹᱞᱩ ᱟᱠᱟᱱᱟ᱾ ᱱᱤᱛᱚᱜ ᱪᱮᱫ ᱞᱮᱠᱟ ᱨᱮ ᱛᱤᱱᱟᱹᱜ ᱴᱤ ᱯᱷᱩᱲᱩᱜ ᱠᱚ ᱦᱟᱹᱴᱤᱧᱟ? ᱱᱚᱜᱼᱚᱭ ᱵᱚᱱ ᱧᱮᱞᱮᱫ ᱜᱮᱭᱟ᱾ ᱱᱚᱣᱟ ᱠᱚᱫᱚ ᱡᱚᱛᱚ ᱩᱛᱩ ᱱᱟᱦᱟᱜ ᱦᱟᱹᱴᱤᱧ ᱟᱠᱟᱱᱟ᱾ ᱥᱤᱨᱯᱟᱹ ᱥᱳᱲᱮ ᱢᱮᱱ ᱠᱮᱫ ᱠᱷᱟᱱ ᱱᱩᱱᱟᱹᱜ ᱱᱩᱱᱟᱹᱜ ᱩᱛᱩ ᱫᱚ ᱚᱠᱟ ᱨᱮᱦᱚᱸ ᱵᱟᱠᱚ ᱦᱟᱹᱴᱤᱧᱟ᱾ ᱱᱚᱣᱟ ᱮᱠᱷᱮᱱ ᱡᱤᱞ ᱜᱮ ᱱᱩᱱᱟᱹᱜ ᱱᱩᱱᱟᱹᱜ᱾ ᱦᱤᱥᱟᱹᱵ ᱜᱮ ᱵᱟᱹᱱᱩᱜᱼᱟ ᱱᱚᱰᱮ ᱫᱚ, ᱦᱤᱥᱟᱹᱵ ᱜᱮ ᱵᱟᱹᱱᱩᱜᱼᱟ᱾ ᱡᱟᱦᱟᱸ ᱜᱮ ᱥᱟᱵᱮᱜᱼᱟ ᱠᱚ, ᱫᱚᱦᱚᱭᱮᱫᱼᱟ ᱠᱚ᱾ ᱟᱨ ᱱᱚᱜᱼᱚᱭ ᱱᱩᱱᱟᱹᱜ ᱱᱩᱱᱟᱹᱜ ᱠᱚ, ᱢᱟᱱᱮ ᱡᱟᱦᱟᱸ ᱥᱚᱨᱯᱷᱟ ᱢᱮᱱ ᱠᱮᱫ ᱠᱷᱟᱱ ᱫᱚ ᱥᱤᱨᱯᱟᱹ ᱥᱳᱲᱮ᱾ ᱥᱤᱨᱯᱟᱹ ᱥᱳᱲᱮ ᱡᱚᱢ᱾ ᱥᱚᱨᱯᱷᱟ ᱠᱷᱟᱱ ᱫᱚ ᱥᱤᱨᱯᱟᱹ ᱥᱳᱲᱮ᱾ ᱥᱤᱨᱯᱟᱹ ᱥᱳᱲᱮ ᱢᱮᱱ ᱠᱮᱫ ᱠᱷᱟᱱ ᱫᱚ ᱯᱮᱲᱟ ᱠᱷᱟᱹᱛᱤᱨ ᱛᱮᱜᱮ ᱧᱩᱛ ᱫᱚ ᱮᱠᱪᱩᱭᱮᱞᱤ ᱦᱩᱭᱩᱜᱼᱟ᱾ ᱟᱨ ᱢᱟ ᱛᱚ ᱱᱟᱜ ᱦᱤᱡᱩᱜ ᱠᱟᱱ, ᱟᱞᱮ ᱢᱟ ᱛᱚ ᱱᱟᱜ ᱦᱤᱡᱩᱜ ᱠᱟᱱ᱾ ᱯᱮᱲᱟ ᱡᱚᱛᱚ ᱠᱷᱚᱱ ᱞᱟᱥᱴ ᱨᱮᱠᱚ ᱦᱤᱡᱩᱜᱼᱟ, ᱚᱱᱟ ᱤᱫᱤ ᱠᱟᱛᱮ ᱜᱮ ᱥᱤᱨᱯᱟᱹ ᱥᱳᱲᱮ ᱡᱚᱢ ᱫᱚ ᱧᱩᱛᱚᱜᱼᱟ᱾ ᱟᱨ ᱵᱟᱝᱠᱷᱟᱱ ᱫᱚ ᱡᱚᱛᱚᱣᱟᱜ ᱤᱥᱤᱱ ᱵᱟᱥᱟᱝ ᱫᱚ ᱟᱞᱮ ᱢᱟᱱᱮ ᱟᱬᱜᱟᱛ ᱨᱮᱜᱮ ᱪᱟᱵᱟ ᱟᱠᱟᱱᱟ᱾ ᱟᱨ ᱦᱟᱹᱴᱤᱧ ᱠᱚᱦᱚᱸ ᱪᱟᱵᱟ ᱟᱠᱟᱱᱟ᱾ ᱱᱩᱠᱩ ᱯᱮᱲᱟ ᱟᱹᱣᱨᱤ ᱠᱚ ᱦᱮᱡ ᱴᱷᱤᱠᱚᱜᱼᱟ, ᱱᱤᱛᱚᱝ ᱜᱮᱠᱚ ᱦᱮᱡ ᱮᱦᱚᱵ ᱟᱠᱟᱱᱟ ᱱᱟᱜ᱾ ᱱᱚᱣᱟ ᱯᱚᱲᱤᱭᱟ ᱠᱚ ᱯᱷᱟᱸᱠᱟ ᱜᱮ ᱧᱮᱞᱚᱜ ᱠᱟᱱᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱱᱟᱦᱟᱜ ᱫᱚᱞᱢᱟ ᱵᱩᱨᱩ ᱞᱟᱛᱟᱨ ᱚᱸᱰᱮ ᱨᱟᱥᱛᱟ ᱱᱟᱦᱟᱜ ᱢᱮᱱᱟᱜᱼᱟ᱾ ᱱᱚᱣᱟ ᱦᱟᱛᱚᱢ ᱨᱮᱫᱚ ᱱᱟᱦᱟᱜ ᱱᱚᱜᱼᱚᱭ ᱡᱤᱞ ᱦᱟᱹᱴᱤᱧᱚᱜ ᱠᱟᱱᱟ᱾ ᱱᱚᱰᱮ ᱯᱷᱩᱴᱵᱚᱞ ᱯᱚᱲᱤᱭᱟ ᱠᱟᱱᱟ ᱱᱟᱦᱟᱜ᱾ ᱟᱨ ᱱᱚᱜᱼᱚᱭ ᱱᱟᱦᱟᱜ ᱵᱚᱱ ᱧᱮᱞᱮᱫ ᱜᱮᱭᱟ, ᱱᱚᱜᱼᱚ ᱱᱚᱝᱠᱟ ᱡᱤᱞ ᱠᱚ ᱦᱟᱹᱴᱤᱧ ᱟᱠᱟᱫᱼᱟ᱾ ᱛᱚ ᱱᱚᱰᱮ ᱫᱚ ᱱᱟᱦᱟᱜ ᱯᱨᱟᱭ 3 ᱠᱩᱭᱤᱱᱴᱟᱞ ᱯᱟᱠᱷᱟᱯᱟᱠᱷᱤ ᱡᱤᱞ ᱫᱚ ᱦᱩᱭ ᱞᱮᱱ ᱛᱟᱦᱮᱸᱫ᱾ ᱟᱨ 5-6 ᱦᱟᱡᱟᱨ ᱴᱷᱮᱱ ᱱᱟᱦᱟᱜ ᱱᱚᱣᱟ ᱫᱚ ᱦᱟᱹᱴᱤᱧ ᱟᱠᱟᱱᱟ᱾ ᱟᱨ ᱜᱮ ᱦᱟᱹᱴᱤᱧ ᱨᱮᱜᱮ ᱢᱮᱱᱟᱜ ᱠᱚᱣᱟ ᱱᱟᱦᱟᱜ ᱠᱚᱲᱟ ᱠᱚ ᱛᱟᱞᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, 5-6 ᱦᱟᱡᱟᱨ ᱴᱷᱮᱱ ᱱᱚᱣᱟ ᱫᱚ ᱱᱟᱦᱟᱜ ᱦᱟᱹᱴᱤᱧ ᱟᱠᱟᱱᱟ, 5-6 ᱦᱟᱡᱟᱨ ᱯᱷᱩᱲᱩᱜ ᱨᱮ᱾ ᱟᱨ ᱯᱨᱟᱭ ᱟᱨ 2000 ᱜᱟᱱ ᱴᱷᱮᱱ ᱱᱟᱦᱟᱜ ᱦᱟᱹᱴᱤᱧᱚᱜᱼᱟ᱾ ᱱᱚᱣᱟ ᱵᱚ ᱧᱮᱞ ᱫᱟᱲᱮᱭᱟᱠᱚ ᱠᱟᱱ ᱜᱮᱭᱟ, ᱪᱷᱩᱴᱟᱹᱣ ᱠᱟᱱ ᱜᱮᱭᱟ ᱠᱚ᱾ ᱚᱱᱠᱟᱛᱮ ᱢᱚᱴᱟᱢᱩᱴᱤ 7000 ᱯᱟᱠᱷᱟᱯᱟᱠᱷᱤ ᱱᱟᱜ ᱦᱚᱲ ᱠᱚ ᱦᱤᱡᱩᱜ ᱨᱮᱱᱟᱜ ᱢᱟᱱᱮ ᱥᱚᱢᱵᱷᱟᱵᱚᱱ ᱦᱩᱭᱩᱜ ᱠᱟᱱᱟ ᱱᱟᱜ᱾ ᱱᱚᱣᱟ ᱵᱚ ᱧᱮᱞ ᱫᱟᱲᱮᱭᱟᱜ ᱠᱟᱱ ᱜᱮᱭᱟ, ᱢᱟᱱᱮ ᱡᱤᱞ ᱦᱚᱸ ᱥᱚᱨᱯᱷᱟ ᱥᱚᱨᱯᱷᱟ ᱜᱮᱠᱚ ᱮᱢ ᱟᱠᱟᱫᱼᱟ ᱱᱟᱜ᱾ ᱱᱚᱜᱼᱚᱭ ᱢᱟᱱᱮ ᱡᱟᱦᱟᱸ ᱜᱮᱠᱚ ᱞᱚᱪᱟᱭᱟ ᱚᱱᱠᱟ ᱜᱮᱠᱚ ᱮᱢᱮᱜᱼᱟ᱾ ᱱᱚᱜᱼᱚᱭ ᱱᱟᱦᱟᱜ ᱵᱚᱱ ᱧᱮᱞ ᱫᱟᱲᱮᱭᱟᱠᱚ ᱠᱟᱱ ᱜᱮᱭᱟ, ᱡᱤᱞ ᱢᱟᱱᱮ ᱥᱟᱯᱷᱤᱥᱤᱭᱮᱱᱴ 3 ᱠᱩᱭᱤᱱᱴᱟᱞ ᱮᱵᱷᱚᱵ ᱦᱩᱭ ᱞᱮᱱ ᱛᱟᱦᱮᱸᱫ ᱡᱤᱞ᱾ ᱟᱨᱦᱚᱸ ᱡᱤᱞ ᱱᱚᱜᱼᱚᱭ ᱱᱟᱦᱟᱜ ᱠᱚ ᱞᱩᱞᱩ ᱠᱟᱱ ᱜᱮᱭᱟ᱾ ᱱᱚᱜᱼᱚᱭ ᱟᱨ ᱢᱤᱫᱴᱤᱡ ᱰᱤᱥ ᱱᱟᱦᱟᱜ ᱢᱮᱱᱟᱜ ᱜᱮᱭᱟ ᱡᱤᱞ᱾ ᱥᱤᱨᱯᱟᱹ ᱥᱳᱲᱮ ᱡᱚᱢ ᱦᱚᱸ ᱱᱮᱜᱼᱮ ᱜᱮ ᱮᱦᱚᱵ ᱜᱚᱫ ᱞᱮᱱ ᱛᱟᱦᱮᱸᱫ᱾ ᱤᱱᱟᱹ ᱚᱠᱛᱚ ᱨᱮ ᱫᱟᱹᱲᱟᱹᱣ ᱢᱮᱱᱛᱮ ᱦᱩᱰᱩᱨ ᱜᱚᱫ ᱠᱮᱫᱟᱭ᱾ ᱤᱱᱟᱹ ᱠᱷᱟᱱ ᱜᱮ ᱡᱚᱛᱚ ᱦᱚᱲ ᱡᱮ ᱡᱟᱦᱟᱨ ᱠᱚ ᱫᱟᱹᱲ ᱠᱮᱜᱼᱟ᱾ ᱛᱚ ᱱᱚᱜᱼᱚᱭ ᱵᱚ ᱧᱮᱞ ᱫᱟᱲᱮᱭᱟᱠᱚ ᱠᱟᱱ ᱜᱮᱭᱟ, ᱛᱤᱱᱟᱹᱜ ᱜᱟᱱ ᱢᱟᱲᱟᱝ ᱦᱮᱡ ᱠᱚᱫᱚ ᱫᱟᱠᱟ ᱠᱚ ᱡᱚᱡᱚᱢ ᱠᱟᱱ ᱜᱮᱭᱟ, ᱱᱚᱜᱼᱚᱭ ᱠᱚ ᱡᱚᱢᱮᱫ ᱜᱮᱭᱟ᱾ ᱟᱨ ᱛᱤᱱᱟᱹᱜ ᱜᱟᱱ ᱛᱟᱭᱚᱢ ᱦᱮᱡ ᱠᱚᱫᱚ ᱩᱱᱠᱩ ᱫᱚ ᱫᱟᱠᱟ ᱠᱚ ᱚᱱᱠᱟ ᱜᱮᱠᱚ ᱫᱤᱯᱤᱞ ᱨᱩᱣᱟᱹᱲ ᱠᱮᱜᱼᱟ᱾ ᱛᱚ ᱱᱤᱱᱟᱹᱜ ᱫᱩᱠ ᱵᱩᱡᱷᱟᱹᱣ ᱮᱱᱟ ᱡᱮ ᱢᱤᱫ ᱪᱟᱸᱫᱚ ᱵᱟᱨ ᱪᱟᱸᱫᱚ ᱢᱟᱲᱟᱝ ᱠᱷᱚᱱ ᱱᱚᱣᱟ ᱥᱤᱨᱯᱟᱹ ᱥᱳᱲᱮ ᱡᱚᱢ ᱞᱟᱹᱜᱤᱫ ᱡᱚᱛᱚ ᱦᱚᱲ ᱜᱮᱠᱚ ᱠᱩᱲᱟᱹᱣ ᱞᱮᱫ ᱛᱟᱦᱮᱸᱫ, ᱯᱮᱲᱟ ᱠᱚᱦᱚᱸ ᱠᱚ ᱱᱮᱣᱛᱟ ᱞᱮᱫ ᱠᱚ ᱛᱟᱦᱮᱸᱫ ᱜᱮ᱾ ᱤᱠᱷᱟᱹᱱ ᱦᱚᱭ ᱫᱟᱜ ᱤᱫᱤ ᱠᱟᱛᱮ ᱡᱚᱛᱚ ᱦᱚᱲᱟᱜ ᱨᱟᱹᱥᱠᱟᱹ ᱵᱷᱟᱸᱜᱚᱲ ᱮᱱᱟ᱾ ᱢᱟ ᱛᱚᱵᱮ ᱱᱚᱜᱼᱚᱭ ᱱᱚᱝᱠᱟ ᱵᱷᱤᱰᱤᱭᱳ ᱛᱟᱵᱚᱱ ᱯᱮ ᱧᱮᱞ ᱠᱮᱜᱼᱟ᱾ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱠᱟᱛᱮ ᱛᱟᱵᱚᱱ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ᱟᱨ ᱱᱟᱣᱟ ᱜᱮ ᱱᱟᱦᱟᱜ ᱡᱟᱦᱟᱸᱭ ᱜᱮ ᱛᱟᱵᱚᱱ ᱱᱚᱣᱟ ᱪᱮᱱᱮᱞ ᱛᱮ ᱱᱟᱣᱟ ᱜᱮᱵᱚᱱ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ, ᱚᱱᱟ ᱥᱟᱞᱟᱜ ᱛᱮ ᱵᱮᱞ ᱟᱭᱠᱚᱱ ᱦᱚᱸ ᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚᱱ ᱥᱮᱴᱮᱨᱚᱜᱼᱟ᱾ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱛᱟᱠ ᱵᱚᱱ ᱧᱟᱢᱟ᱾ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾